ᱮ ᱥᱟᱢᱚ, ᱥᱟᱢᱚᱭᱟ, ᱮᱭᱟ, ᱠᱟᱹᱢᱤ ᱫᱚᱢ ᱪᱟᱞᱟᱜᱼᱟ ᱥᱮ ᱵᱟᱝᱟ? ᱛᱤᱱᱟᱹᱜ ᱜᱷᱟᱹᱲᱤᱡ ᱮᱢ ᱡᱟᱹᱯᱤᱫᱟ? ᱮᱭᱟ, ᱱᱚᱝᱠᱟ ᱡᱩᱫᱤᱢ ᱡᱟᱹᱯᱤᱫᱟ ᱥᱮ, ᱟᱞᱟᱝ ᱫᱚ ᱠᱟᱹᱢᱤ ᱦᱚᱲ ᱠᱚᱠᱚ ᱵᱟᱹᱜᱤ ᱪᱟᱵᱟ ᱟᱞᱟᱝᱟ, ᱵᱩᱡᱷᱟᱹᱣ? ᱮ ᱨᱟᱢᱚ, ᱛᱮᱦᱮᱧ ᱫᱚᱭᱟ ᱟᱢ ᱜᱮ ᱠᱟᱹᱢᱤ ᱫᱚ ᱥᱮᱱᱚᱜ ᱛᱟᱞᱟᱝ ᱢᱮ, ᱤᱧ ᱫᱚ ᱵᱟᱹᱧ ᱥᱮᱱᱚᱜᱼᱟ᱾ ᱟᱹᱰᱤ ᱡᱳᱨ ᱡᱟᱹᱯᱤᱫ ᱥᱟᱱᱟᱧ ᱠᱟᱱ ᱫᱚ, ᱟᱨ ᱠᱟᱹᱡ ᱤᱧ ᱡᱟᱹᱯᱤᱫ ᱧᱚᱜᱟ᱾ ᱮᱭᱟ ᱥᱟᱢᱚ, ᱠᱟᱛᱷᱟ ᱵᱩᱡᱷᱟᱹᱣ ᱢᱮ, 350 ᱴᱟᱠᱟ ᱠᱟᱛᱮ ᱢᱩᱡᱽᱨᱤ ᱪᱟᱹᱞᱩ ᱟᱠᱟᱱᱟ, ᱵᱩᱡᱷᱟᱹᱣ ᱠᱮᱜᱼᱟᱢ? ᱡᱩᱫᱤ ᱛᱮᱦᱮᱧ ᱚᱢᱚᱨᱫᱟ ᱵᱟᱡᱟᱨ ᱠᱟᱹᱢᱤ ᱵᱟᱞᱟᱝ ᱥᱮᱱᱚᱜᱼᱟ ᱥᱮ, ᱯᱩᱨᱟᱹᱯᱩᱨᱤ ᱞᱚᱥ ᱩᱛᱟᱹᱨᱚᱜ ᱟᱞᱟᱝ᱾ ᱞᱚᱥ ᱠᱷᱟᱱ ᱞᱚᱥ ᱦᱚᱪᱚᱱᱚᱜ, ᱤᱧ ᱫᱚ ᱛᱮᱦᱮᱧ ᱫᱚ ᱠᱟᱹᱢᱤ ᱵᱟᱹᱧ ᱥᱮᱱᱚᱜᱼᱟ᱾ ᱮᱭᱟ, ᱵᱟᱨᱥᱤᱧ ᱯᱮ ᱢᱟᱦᱟ ᱞᱟᱝ ᱥᱮᱱ ᱮᱱ ᱫᱚ, ᱚᱱᱟ ᱯᱩᱭᱥᱟᱹ ᱢᱟ ᱢᱮᱱᱟᱜ ᱜᱮᱭᱟ, ᱦᱟᱯᱮ ᱚᱱᱟ ᱠᱚ ᱪᱟᱵᱟ ᱵᱟᱲᱟ ᱞᱮᱱ ᱜᱮ, ᱤᱱᱟᱹ ᱯᱚᱨᱮ ᱪᱟᱞᱟᱣ ᱦᱩᱭᱩᱜᱼᱟ᱾ ᱮᱭᱟ ᱥᱟᱢᱚ, ᱠᱟᱛᱷᱟ ᱜᱮ ᱵᱟᱢ ᱵᱩᱡᱷᱟᱹᱣᱮᱜᱼᱟ, ᱵᱟᱨᱥᱤᱧ ᱯᱮ ᱢᱟᱦᱟᱢ ᱪᱟᱞᱟᱣᱮᱱᱟ, ᱤᱱᱟᱹᱜ ᱛᱮᱜᱮ ᱦᱩᱭ ᱜᱚᱫ ᱮᱱᱟ᱾ ᱮᱭᱟ, ᱚᱱᱟ ᱪᱟᱵᱟ ᱵᱟᱲᱟ ᱛᱮᱥᱮ ᱠᱟᱹᱢᱤ ᱦᱚᱸ ᱪᱟᱵᱟᱜᱼᱟ, ᱟᱨ ᱵᱟᱨᱥᱤᱧ ᱯᱮ ᱢᱟᱦᱟ ᱜᱟᱱ ᱜᱮ ᱠᱟᱹᱢᱤ ᱠᱚ ᱦᱩᱭᱩᱜᱼᱟ, ᱤᱱᱟᱹ ᱯᱚᱨᱮ ᱢᱟ ᱪᱟᱥ ᱠᱟᱹᱢᱤ ᱵᱚᱱᱫᱚᱜᱼᱟ, ᱩᱱ ᱡᱚᱠᱷᱟᱜ ᱯᱩᱭᱥᱟᱹ ᱚᱠᱟᱨᱮᱢ ᱧᱟᱢᱟᱭᱟ? ᱮᱭᱟ ᱨᱟᱢᱚ, ᱚᱱᱟ ᱢᱟ ᱴᱷᱤᱠ ᱠᱟᱛᱷᱟ ᱜᱮᱢ ᱞᱟᱹᱭᱮᱜᱼᱟ, ᱢᱮᱱᱠᱷᱟᱱ ᱟᱹᱰᱤ ᱫᱩᱠ ᱤᱧ ᱵᱩᱡᱷᱟᱹᱣᱮᱜᱼᱟ, ᱵᱩᱡᱷᱟᱹᱣ᱾ ᱮᱭᱟ, ᱢᱟᱦᱫᱮᱨ ᱦᱤᱞᱳᱜ ᱢᱤᱫᱴᱟᱝ ᱠᱩᱲᱤᱧ ᱨᱚᱯᱚᱲ ᱠᱮᱫᱮᱭᱟ, ᱤᱧ ᱥᱟᱞᱟᱜ ᱠᱟᱹᱢᱤ ᱯᱟᱲᱟᱣ ᱞᱮᱱᱟᱭ᱾ ᱮᱭᱟ, ᱦᱚᱞᱟᱭ ᱞᱟᱹᱭᱮᱫ ᱛᱟᱦᱮᱸᱜ ᱟᱭ ᱢᱤᱫ ᱛᱮᱞᱟᱝ ᱠᱟᱹᱢᱤᱭᱟ᱾ ᱮᱭᱟ, ᱦᱚᱞᱟ ᱠᱷᱟᱱ ᱫᱚ ᱮᱴᱟᱜ ᱠᱚᱲᱟ ᱥᱟᱞᱟᱜ ᱠᱟᱹᱢᱤ ᱮᱴᱟᱜ ᱥᱮᱱ ᱨᱮ ᱪᱟᱞᱟᱣᱮᱱᱟᱭ᱾ ᱚᱱᱟ ᱠᱚ ᱧᱮᱞ ᱠᱟᱛᱮᱫ ᱤᱧ ᱟᱹᱰᱤ ᱫᱩᱠ ᱤᱧ ᱵᱩᱡᱷᱟᱹᱣ ᱠᱮᱜᱼᱟ ᱭᱟ᱾ ᱮᱭᱟ ᱥᱟᱢᱚ, ᱟᱢ ᱫᱚ ᱠᱟᱹᱢᱤᱢ ᱥᱮᱱᱚᱜ ᱠᱟᱱᱟ ᱥᱮ ᱠᱩᱲᱤ ᱯᱚᱴᱟᱣᱮᱢ ᱥᱮᱱᱚᱜ ᱠᱟᱱᱟ? ᱚᱢᱚᱨᱫᱟ ᱵᱟᱡᱟᱨ ᱫᱚ ᱡᱷᱚᱛᱚ ᱦᱚᱲ ᱜᱮ ᱠᱟᱹᱢᱤ ᱠᱚ ᱥᱮᱱᱚᱜ ᱠᱟᱱᱟ, ᱠᱩᱲᱤ ᱯᱚᱴᱟᱣ ᱫᱚ ᱵᱟᱝᱟ᱾ ᱮᱭᱟ, ᱛᱮᱦᱮᱧ ᱡᱟᱦᱟᱸᱭ ᱠᱩᱲᱤ ᱟᱢ ᱥᱟᱞᱟᱜ ᱮ ᱯᱟᱲᱟᱣ ᱟᱠᱟᱱᱟᱭ, ᱜᱟᱯᱟ ᱩᱱᱤ ᱟᱨ ᱢᱤᱫ ᱦᱚᱲ ᱥᱟᱞᱟᱜ ᱮ ᱯᱟᱲᱟᱜᱼᱟᱭ᱾ ᱪᱮᱫᱟᱜ ᱥᱮ ᱡᱷᱚᱛᱚ ᱦᱚᱲ ᱜᱮ ᱠᱟᱹᱢᱤ ᱵᱟᱠᱷᱨᱟ ᱵᱚᱱ ᱥᱮᱱᱚᱜ ᱠᱟᱱᱟ᱾ ᱚᱱᱟ ᱤᱫᱤ ᱠᱟᱛᱮᱫ ᱟᱢ ᱫᱚᱢ ᱟᱹᱲᱤᱥᱚᱜᱼᱟ, ᱚᱱᱟ ᱠᱤ ᱜᱟᱱᱚᱜᱼᱟ? ᱮᱭᱟ ᱨᱟᱢᱚ, ᱚᱱᱟ ᱢᱟ ᱴᱷᱤᱠ ᱠᱟᱛᱷᱟ ᱜᱮ, ᱢᱮᱱᱠᱷᱟᱱ ᱢᱟᱦᱫᱮᱨ ᱦᱤᱞᱳᱜ ᱤᱧ ᱥᱟᱞᱟᱜ ᱡᱚᱠᱷᱚᱱᱮ ᱯᱟᱲᱟᱣᱮᱱᱟᱭ, ᱯᱩᱨᱟᱹᱯᱩᱨᱤᱧ ᱯᱚᱴᱟᱣ ᱩᱛᱟᱹᱨ ᱞᱮᱫᱮᱭᱟ, ᱵᱩᱡᱷᱟᱹᱣ ᱥᱮ? ᱯᱷᱳᱱ ᱱᱚᱢᱵᱚᱨ ᱠᱚᱧ ᱦᱟᱛᱟᱣ ᱞᱮᱫ ᱛᱟᱭᱟ᱾ ᱤᱱᱟᱹ ᱯᱚᱨᱮ ᱞᱟᱹᱭᱮᱜᱼᱟᱭ, ᱜᱟᱯᱟ ᱠᱷᱚᱡ ᱫᱚ ᱢᱤᱫ ᱛᱮᱞᱟᱝ ᱠᱟᱹᱢᱤᱭᱟ᱾ ᱭᱟ, ᱮᱴᱟᱜ ᱠᱚᱲᱟ ᱥᱟᱞᱟᱜ ᱮᱴᱟᱜ ᱜᱤᱨᱭᱟᱹ ᱴᱷᱮᱱᱮ ᱯᱟᱲᱟᱣᱮᱱ ᱠᱷᱟᱱ ᱤᱧ ᱢᱟ ᱟᱹᱰᱤ ᱟᱹᱲᱤᱥᱤᱧ ᱵᱩᱡᱷᱟᱹᱣ ᱠᱮᱜᱼᱟ, ᱚᱱᱟ ᱠᱷᱟᱹᱛᱤᱨᱤᱧ ᱢᱮᱛᱟᱢ ᱠᱟᱱᱟ᱾ ᱴᱷᱤᱠ ᱜᱮᱭᱟ, ᱴᱷᱤᱠ ᱜᱮᱭᱟ ᱥᱟᱢᱚ, ᱟᱞᱚᱢ ᱟᱹᱲᱤᱥᱚᱜᱼᱟ᱾ ᱛᱮᱦᱮᱧ ᱞᱟᱝ ᱥᱮᱱᱚᱜᱼᱟ᱾ ᱛᱮᱦᱮᱧ ᱡᱩᱫᱤ ᱞᱟᱝ ᱧᱟᱢᱮᱭᱟ, ᱛᱚᱵᱮ ᱫᱚ ᱤᱧ ᱜᱤᱧ ᱠᱟᱛᱷᱟ ᱦᱚᱪᱚ ᱵᱤᱱᱟ ᱟᱨᱤᱧ ᱢᱮᱛᱟᱭᱟ ᱩᱱᱤ ᱠᱩᱲᱤ, ᱛᱮᱦᱮᱧ ᱠᱷᱚᱱ ᱫᱚ ᱡᱟᱦᱟᱸ ᱛᱤᱱᱟᱹᱜ ᱫᱤᱱ ᱚᱢᱚᱨᱫᱟ ᱵᱟᱡᱟᱨ ᱨᱮ ᱠᱟᱹᱢᱤ ᱦᱩᱭᱩᱜᱼᱟ, ᱟᱢ ᱥᱟᱞᱟᱜ ᱜᱮ ᱠᱟᱹᱢᱤᱭᱟᱭ᱾ ᱦᱩᱭᱱᱟ? ᱭᱟ ᱨᱟᱢᱚ, ᱱᱤᱱᱟᱹᱜ ᱠᱟᱛᱷᱟ ᱡᱩᱫᱤ ᱩᱱᱤ ᱠᱩᱲᱤᱢ ᱢᱮᱛᱟᱭ ᱠᱷᱟᱱ ᱫᱚ ᱤᱧ ᱫᱚ ᱱᱤᱛ ᱜᱮ ᱥᱚᱡᱽ ᱥᱟᱯᱲᱟᱣ ᱠᱟᱛᱮ ᱤᱧ ᱚᱰᱚᱠ ᱩᱛᱟᱹᱨᱚᱜᱼᱟ, ᱵᱩᱡᱷᱟᱹᱣ᱾ ᱛᱚᱵᱮ ᱥᱚᱡᱚᱜ ᱢᱮ, ᱪᱮᱫ ᱟᱫᱚᱢ ᱵᱤᱞᱚᱢᱮᱜᱼᱟ? ᱪᱚᱞᱚ ᱪᱚᱞᱚ, ᱠᱟᱹᱢᱤ ᱠᱚᱠᱚ ᱪᱟᱞᱟᱣ ᱪᱟᱵᱟᱭᱮᱱ ᱜᱮᱭᱟ, ᱡᱷᱚᱛᱚ ᱦᱚᱲ ᱠᱚ ᱵᱟᱹᱜᱤ ᱦᱩᱭᱟᱜ ᱞᱟᱝ ᱜᱮᱭᱟ᱾ ᱪᱚᱞᱚ ᱞᱟᱝ ᱞᱚᱜᱚᱱᱟ ᱞᱟᱝ ᱦᱚᱸ᱾ ᱦᱟᱯᱮᱭᱟ ᱨᱟᱢᱚ, ᱟᱞᱚᱢ ᱞᱚᱜᱚᱱᱚᱜᱼᱟ, ᱠᱟᱹᱴᱤᱡ ᱛᱟᱞᱟᱝ ᱛᱩᱲᱤ ᱥᱩᱱᱩᱢ ᱚᱡᱚᱜ ᱦᱚᱪᱚᱣᱟᱹᱧ ᱢᱮ᱾ ᱛᱮᱦᱮᱧ ᱫᱚ ᱠᱟᱹᱴᱤᱡ ᱰᱷᱮᱨ ᱧᱚᱜ ᱛᱩᱲᱤ ᱥᱩᱱᱩᱢᱤᱧ ᱚᱡᱚᱜ ᱛᱟᱨᱟᱭᱟ᱾ ᱪᱮᱫ? ᱛᱩᱲᱤ ᱥᱩᱱᱩᱢᱮᱢ ᱚᱡᱚᱜ ᱛᱟᱨᱟᱭᱟ? ᱭᱟ, ᱪᱮᱫ ᱠᱷᱟᱹᱛᱤᱨ ᱛᱩᱲᱤ ᱥᱩᱱᱩᱢ ᱫᱚᱢ ᱚᱡᱚᱜ ᱛᱟᱨᱟᱭᱮᱜᱼᱟ? ᱪᱮᱫ ᱮᱢ ᱢᱮᱱ ᱠᱮᱜᱼᱟ ᱨᱟᱢᱚ? ᱭᱟ, ᱪᱮᱫ ᱠᱷᱟᱹᱛᱤᱨ ᱛᱩᱲᱤ ᱥᱩᱱᱩᱢᱤᱧ ᱚᱡᱚᱜᱮᱜᱼᱟ ᱵᱟ? ᱭᱟ, ᱟᱢ ᱫᱚ ᱯᱟᱞᱮ ᱚᱱᱠᱟᱱ ᱚᱥᱩᱵᱤᱫᱷᱟ ᱨᱮ ᱟᱹᱣᱨᱤᱢ ᱯᱟᱲᱟᱜᱼᱟ᱾ ᱭᱟ, ᱦᱚᱞᱟ ᱛᱚᱲᱟ ᱛᱩᱫ ᱚᱠᱛᱚ ᱢᱤᱫᱴᱟᱹᱝ ᱡᱚᱸᱠ ᱱᱚᱝᱠᱟᱱ ᱡᱟᱭᱜᱟ ᱨᱮ ᱞᱟᱴᱷᱟ ᱟᱹᱫᱤᱧᱟᱭ, ᱭᱟ, ᱦᱟᱛᱣᱟ ᱛᱩᱫ ᱦᱚᱸ ᱵᱟᱹᱧ ᱜᱟᱱ ᱞᱮᱱᱟ᱾ ᱭᱟ, ᱡᱷᱚᱛᱚ ᱦᱚᱲ ᱜᱮ ᱚᱸᱰᱮ ᱠᱩᱲᱤ ᱠᱚᱠᱚ ᱛᱟᱦᱮᱸ ᱠᱟᱱᱟ, ᱩᱱᱠᱩ ᱢᱟᱲᱟᱝ ᱨᱮ ᱞᱟᱡᱟᱣ ᱜᱤᱧ ᱵᱩᱡᱷᱟᱹᱣ ᱠᱮᱜᱼᱟ᱾ ᱥᱟᱲᱟ ᱩᱱᱤ ᱡᱚᱸᱠ ᱦᱚᱸ 2 ᱞᱤᱴᱚᱨ ᱜᱟᱱ ᱢᱟᱭᱟᱢ ᱧᱩ ᱯᱚᱨᱮ ᱡᱟᱹᱭᱠᱤ ᱚᱪᱚᱜ ᱟᱠᱟᱱᱟᱭ᱾ ᱤᱱᱟᱹ ᱯᱚᱨᱮ ᱤᱧᱟᱹᱜ ᱦᱟᱞᱚᱛ ᱠᱷᱟᱨᱟᱯ ᱪᱟᱵᱟᱭᱮᱱᱟ᱾ ᱚᱱᱟ ᱠᱷᱟᱹᱛᱤᱨ ᱛᱮᱦᱮᱧ ᱫᱩᱧ ᱵᱷᱟᱹᱵᱤ ᱠᱟᱜᱼᱟ, ᱯᱩᱨᱟᱹ 1 ᱞᱤᱴᱚᱨ ᱜᱟᱱ ᱛᱩᱲᱤ ᱥᱩᱱᱩᱢ ᱚᱡᱚᱜ ᱠᱟᱛᱮ ᱤᱧ ᱥᱮᱱᱚᱜᱼᱟ᱾ ᱟᱨ ᱫᱮᱠᱷᱤ ᱚᱠᱚᱭ ᱡᱚᱸᱠᱮ ᱦᱤᱡᱩᱜ ᱠᱟᱱᱟᱭ ᱤᱧ ᱥᱩᱨ, ᱡᱩᱫᱤ ᱵᱟᱭ ᱞᱮᱸᱡᱮᱫ ᱟᱠᱟᱱᱟᱭ, ᱛᱚᱵᱮ ᱠᱚᱲᱟ ᱫᱚ ᱵᱟᱝ ᱠᱟᱹᱱᱟᱹᱧ ᱦᱟᱸᱜ, ᱤᱧ ᱵᱟᱛᱟᱣ ᱦᱚᱪᱚᱭᱮ ᱠᱟᱱᱟ᱾ ᱴᱷᱤᱠ ᱜᱮᱭᱟ, ᱴᱷᱤᱠ ᱜᱮᱭᱟ ᱥᱟᱢᱚ, ᱢᱟ, ᱢᱟ, ᱞᱚᱜᱚᱱ ᱧᱚᱜ ᱚᱡᱚᱜ ᱵᱟᱲᱟᱭ ᱛᱮ ᱚᱰᱚᱠᱚᱜ ᱢᱮ᱾ ᱮᱭᱟ ᱥᱟᱢᱚ, ᱚᱠᱚᱭ ᱠᱩᱲᱤ ᱠᱟᱛᱷᱟᱢ ᱞᱟᱹᱭᱮᱫ ᱛᱟᱦᱮᱸᱜᱼᱟ ᱯᱟᱨᱟ? ᱢᱟ, ᱢᱟ, ᱫᱮᱠᱷᱟᱣᱟᱹᱧ ᱢᱮ ᱚᱠᱚᱭ ᱠᱩᱲᱤ, ᱢᱟ ᱟᱢ ᱥᱟᱞᱟᱜ ᱤᱧ ᱠᱟᱛᱷᱟ ᱦᱚᱪᱚᱭᱮ ᱠᱟᱱᱟ, ᱟᱨ ᱛᱮᱦᱮᱧ ᱫᱚ ᱟᱞᱟᱝ ᱥᱟᱞᱟᱜ ᱜᱮ ᱠᱟᱹᱢᱤ ᱞᱟᱝ ᱤᱫᱤ ᱛᱚᱨᱟᱭᱟ᱾ ᱦᱟᱯᱮᱭᱟ, ᱠᱚᱭᱚᱜ ᱵᱟᱲᱟ ᱦᱚᱪᱚᱧ ᱢᱮ, ᱟᱢ ᱜᱮᱭᱟᱢ ᱞᱚᱜᱚᱱᱚᱜ ᱠᱟᱱ ᱫᱚ ᱨᱚᱯᱚᱲ ᱵᱟᱠᱷᱨᱟ ᱢᱟ᱾ ᱤᱭᱟᱹᱧ ᱧᱮᱞ ᱧᱟᱢ ᱞᱮᱜᱮ, ᱛᱟᱯᱚᱨᱮ ᱦᱟᱸᱜ ᱤᱧ ᱞᱟᱹᱭᱟᱢᱟ, ᱟᱫᱚ ᱦᱟᱸᱜ ᱨᱚᱯᱚᱲ ᱢᱮ᱾ ᱤᱭᱟ, ᱧᱮᱞᱮ ᱢᱮ ᱞᱚᱜᱚᱱ, ᱟᱨ ᱵᱟᱝᱠᱷᱟᱱ ᱫᱚ ᱦᱚᱞᱟ ᱞᱮᱠᱟ ᱟᱨᱦᱚᱸ ᱮᱴᱟᱜ ᱦᱚᱲ ᱥᱟᱞᱟᱜ ᱦᱟᱸᱜ ᱠᱟᱹᱢᱤ ᱩᱴᱷᱟᱹᱜᱼᱟᱭ᱾ ᱩᱱ ᱡᱚᱠᱷᱟᱜ ᱮᱢ ᱠᱚᱭᱚᱜ ᱜᱚᱫ ᱠᱟᱜᱼᱟ ᱪᱟᱦᱟᱵ ᱠᱟᱛᱮᱫ᱾ ᱤᱧ ᱫᱚ ᱦᱟᱸᱜ ᱟᱞᱚᱢ ᱫᱳᱥᱤᱧᱟ ᱩᱱ ᱡᱚᱠᱷᱟᱜ ᱫᱚ, ᱵᱩᱡᱷᱟᱹᱣ᱾ ᱦᱟᱹᱱᱤᱭᱟ ᱨᱟᱢᱚ, ᱦᱟᱹᱱᱤ, ᱦᱟᱹᱱᱤ ᱦᱤᱡᱩᱜ ᱠᱟᱱᱟᱭ, ᱱᱚᱛᱮ ᱜᱮ ᱦᱤᱡᱩᱜ ᱠᱟᱱᱟᱭ᱾ ᱢᱟ, ᱢᱟ, ᱠᱟᱛᱷᱟᱭ ᱢᱮ, ᱠᱟᱛᱷᱟᱭ ᱢᱮ ᱞᱚᱜᱚᱱ, ᱟᱨ ᱟᱞᱟᱝ ᱥᱟᱞᱟᱜ ᱠᱟᱹᱢᱤ ᱪᱟᱞᱟᱜ ᱠᱟᱛᱷᱟ ᱢᱮᱛᱟᱭ ᱢᱮ᱾ ᱮᱭᱟ ᱥᱟᱢᱚ, ᱩᱱᱤ ᱠᱩᱲᱤᱭᱟᱜ ᱫᱚ ᱪᱮᱫ ᱛᱟᱭ ᱧᱩᱛᱩᱢ? ᱧᱩᱛᱩᱢ ᱦᱚᱸ ᱵᱟᱢ ᱞᱟᱹᱭ ᱠᱟᱣᱫᱤᱧᱟ᱾ ᱥᱩᱠᱟᱱᱛᱤᱭᱟ, ᱥᱩᱠᱟᱱᱛᱤ ᱦᱮᱢᱵᱨᱚᱢ᱾ ᱦᱚᱞᱟ ᱜᱤᱧ ᱠᱩᱞᱤ ᱞᱮᱫᱮᱭᱟᱭ, ᱞᱟᱹᱭ ᱠᱮᱜᱼᱟᱭ ᱥᱩᱠᱟᱱᱛᱤ ᱦᱮᱢᱵᱨᱚᱢ, ᱟᱹᱛᱩ ᱛᱟᱠᱚ ᱪᱟᱭᱦᱟᱢ ᱴᱚᱞᱟ᱾ ᱟᱪᱪᱷᱟ, ᱟᱪᱪᱷᱟᱧ ᱵᱩᱡᱷᱟᱹᱣ ᱠᱮᱜᱼᱟ, ᱪᱟᱭᱦᱟᱢ ᱴᱚᱞᱟ ᱨᱤᱱᱤᱡ ᱥᱩᱠᱟᱱᱛᱤ ᱦᱮᱢᱵᱨᱚᱢ, ᱚᱱᱟ ᱜᱮᱛᱚ? ᱦᱳᱭ, ᱦᱳᱭ, ᱚᱱᱟ ᱜᱮ, ᱚᱱᱟ ᱜᱮ, ᱦᱳᱭ, ᱦᱳᱭ, ᱚᱱᱟ ᱜᱮ᱾ ᱟᱪᱪᱷᱟ, ᱪᱟᱭᱦᱟᱢ ᱴᱚᱞᱟ ᱥᱩᱠᱟᱱᱛᱤ ᱦᱮᱢᱵᱨᱚᱢ, ᱠᱟᱹᱴᱤᱡ ᱮᱢ ᱟᱸᱡᱚᱢᱟ? ᱪᱮᱫ ᱚᱱᱠᱟ ᱫᱚᱢ ᱦᱚᱦᱚᱭᱮᱜᱼᱟ ᱪᱟᱭᱦᱟᱢ ᱴᱚᱞᱟ ᱥᱩᱠᱟᱱᱛᱤ ᱦᱮᱢᱵᱨᱚᱢ? ᱠᱷᱟᱹᱞᱤ ᱥᱩᱠᱟᱱᱛᱤ ᱫᱚ ᱵᱟᱢ ᱦᱚᱦᱚ ᱫᱟᱲᱮᱭᱟᱜ ᱠᱟᱱᱟ? ᱟᱢ ᱫᱚᱢ ᱚᱠᱚᱭ ᱠᱟᱱᱟ? ᱵᱟᱹᱧ ᱴᱷᱤᱠᱟᱹᱭᱮᱫ ᱢᱮᱭᱟ, ᱞᱟᱹᱭ ᱢᱮ ᱪᱮᱫ ᱪᱤᱠᱟᱹᱭᱮᱱᱟ? ᱤᱧ ᱫᱚ ᱥᱟᱢᱚᱭᱤᱡ ᱡᱚᱴᱟᱣ ᱠᱟᱹᱱᱟᱹᱧ᱾ ᱢᱟᱦᱫᱮᱨ ᱦᱤᱞᱳᱜ ᱡᱟᱦᱟᱸᱭ ᱨᱚᱯᱚᱲ ᱞᱮᱫ ᱢᱮ ᱫᱚᱭ, ᱩᱱᱤᱭᱤᱡ ᱡᱚᱴᱟᱣ ᱠᱟᱹᱱᱟᱹᱧ᱾ ᱟᱨ ᱦᱚᱞᱟ ᱢᱟ ᱪᱮᱛᱟ ᱢᱤᱫ ᱴᱷᱮᱡ ᱵᱤᱱ ᱠᱟᱹᱢᱤ ᱠᱮᱭᱟ ᱢᱮᱱᱛᱮ ᱵᱤᱱ ᱨᱚᱯᱚᱲ ᱞᱮᱱᱟ ᱟᱨ ᱵᱟᱹᱵᱤᱱ ᱠᱟᱹᱢᱤ ᱞᱮᱜᱼᱟ, ᱚᱱᱟ ᱫᱩᱠ ᱛᱮ ᱩᱱᱤ ᱟᱹᱰᱤ ᱟᱹᱲᱤᱥ ᱨᱮ ᱢᱮᱱᱟᱭᱟ᱾ ᱚᱱᱟ ᱠᱷᱟᱹᱛᱤᱨ ᱤᱧᱮ ᱵᱷᱮᱡᱟ ᱠᱟᱹᱫᱤᱧᱟᱭ ᱠᱟᱹᱴᱤᱡ ᱨᱚᱯᱚᱲᱚᱜ ᱵᱟᱠᱷᱨᱟ᱾ ᱛᱮᱦᱮᱧ ᱫᱚ ᱢᱤᱫ ᱴᱷᱮᱡ ᱵᱚᱱ ᱠᱟᱹᱢᱤᱭᱟ, ᱟᱨ ᱵᱟᱝᱠᱷᱟᱱ ᱫᱚ ᱩᱱᱤᱭᱟᱜ ᱢᱩᱰ ᱜᱮ ᱵᱟᱝ ᱦᱤᱡᱩᱜ ᱠᱟᱱ ᱛᱟᱭᱟ᱾ ᱚᱦᱚ, ᱚᱱᱟ ᱠᱟᱛᱷᱟ ᱜᱮ᱾ ᱦᱳᱭ, ᱪᱚᱞᱚ ᱛᱚᱵᱮ ᱢᱤᱫ ᱴᱷᱮᱡ ᱵᱚᱱ ᱠᱟᱹᱢᱤᱭᱟ᱾ ᱤᱧ ᱫᱚ ᱪᱮᱫ ᱠᱟᱹᱢᱤ ᱫᱩᱧ ᱢᱟᱱᱟᱭᱮᱫᱼᱟ ᱥᱮ ᱪᱮᱫ? ᱪᱚᱞᱚ ᱵᱚᱱ᱾ ᱮ ᱥᱟᱢᱚ, ᱫᱮᱞᱟᱭᱟ ᱦᱤᱡᱩᱜ ᱢᱮ, ᱱᱩᱭᱮ ᱥᱮᱱᱚᱜᱼᱟᱭ, ᱟᱞᱟᱝ ᱥᱟᱞᱟᱜ ᱮ ᱠᱟᱹᱢᱤᱭᱟᱭ ᱞᱟᱹᱭᱮᱫᱼᱟᱭ᱾ ᱪᱮᱞᱮ ᱥᱩᱠᱟᱱᱛᱤ, ᱛᱮᱦᱮᱧ ᱫᱚ ᱟᱹᱞᱤᱧ ᱥᱟᱞᱟᱜ ᱮᱢ ᱠᱟᱹᱢᱤᱭᱟ ᱵᱟ? ᱟᱨ ᱦᱚᱞᱟ ᱫᱚ ᱤᱧ ᱥᱟᱞᱟᱜ ᱠᱟᱹᱢᱤ ᱢᱮᱱ ᱟᱛᱮᱫ ᱚᱠᱚᱭ ᱠᱚᱲᱟ ᱠᱚ ᱥᱟᱞᱟᱜ ᱮᱢ ᱠᱟᱹᱢᱤᱭᱮᱫ ᱛᱟᱦᱮᱸᱜᱼᱟ? ᱚᱦᱚ, ᱩᱱᱠᱩ ᱵᱟ, ᱩᱱᱠᱩ ᱫᱚ ᱢᱩᱨᱩᱫ ᱜᱷᱩᱴᱩ ᱨᱤᱱ ᱠᱚᱲᱟ ᱠᱟᱱᱟ ᱠᱚ᱾ ᱢᱩᱨᱩᱫ ᱜᱷᱩᱴᱩ ᱨᱤᱱᱤᱡ ᱠᱚᱲᱟᱭ ᱦᱩᱭᱮᱱ ᱟᱨ ᱵᱟᱝ ᱵᱟᱹᱲ ᱜᱷᱩᱴᱩ ᱨᱤᱱᱤᱡ ᱠᱚᱲᱟᱭ ᱦᱩᱭᱮᱱ, ᱟᱫᱚ ᱤᱧᱤᱧ ᱯᱚᱴᱟᱣ ᱠᱟᱜ ᱢᱮᱭᱟ, ᱤᱧ ᱥᱟᱞᱟᱜ ᱛᱚ ᱠᱚᱢ ᱥᱮ ᱠᱚᱢ ᱠᱟᱹᱢᱤᱭ ᱢᱮ᱾ ᱟᱢ ᱦᱟᱹᱱᱤ ᱱᱟᱹᱭ ᱠᱚᱲᱟ ᱥᱟᱞᱟᱜ ᱮᱢ ᱠᱟᱹᱢᱤᱭᱮᱜᱼᱟ, ᱤᱧ ᱟᱹᱰᱤ ᱫᱩᱠᱤᱧ ᱵᱩᱡᱷᱟᱹᱣᱮᱜᱼᱟ᱾ ᱮᱛᱮᱱᱟ, ᱮᱛᱮᱱᱟ, ᱱᱚᱣᱟ ᱨᱮᱫᱚ ᱫᱩᱠ ᱨᱮᱱᱟᱜ ᱫᱚ ᱪᱮᱫ? ᱟᱢ ᱦᱚᱸ ᱠᱟᱹᱢᱤᱢ ᱦᱮᱡ ᱟᱠᱟᱱᱟ, ᱤᱧ ᱦᱚᱸ ᱠᱟᱹᱢᱤᱧ ᱦᱮᱡ ᱟᱠᱟᱱᱟ᱾ ᱡᱚᱛᱚ ᱦᱚᱲ ᱜᱮ ᱯᱩᱭᱥᱟᱹ ᱵᱟᱠᱷᱨᱟ ᱜᱮᱵᱚᱱ ᱦᱮᱡ ᱟᱠᱟᱱᱟ᱾ ᱛᱮᱦᱮᱧ ᱟᱢ ᱥᱟᱞᱟᱜ ᱤᱧ ᱯᱟᱲᱟᱜ ᱠᱷᱟᱱ, ᱜᱟᱯᱟ ᱟᱨ ᱢᱤᱫ ᱦᱚᱲ ᱥᱟᱞᱟᱜ ᱤᱧ ᱯᱟᱲᱟᱜᱼᱟ᱾ ᱟᱫᱚ ᱟᱢ ᱫᱚ ᱪᱮᱫ ᱱᱚᱸᱰᱮ ᱫᱚ ᱫᱩᱞᱟᱹᱲᱮᱢ ᱦᱮᱡ ᱟᱠᱟᱱᱟ? ᱫᱩᱞᱟᱹᱲᱮᱢ ᱯᱟᱱᱛᱮ ᱵᱟᱲᱟᱭᱮᱫ ᱫᱚ᱾ ᱱᱚᱸᱰᱮ ᱫᱚ ᱡᱷᱚᱛᱚ ᱦᱚᱲ ᱜᱮ ᱡᱷᱚᱛᱚ ᱦᱚᱲ ᱥᱟᱞᱟᱜ ᱵᱚᱱ ᱯᱟᱲᱟᱜᱼᱟ᱾ ᱠᱟᱹᱢᱤ ᱨᱮᱫᱚ ᱚᱱᱠᱟ ᱫᱚ ᱵᱟᱪᱷᱟᱣ ᱠᱚᱫᱚ ᱵᱟᱹᱱᱩᱜᱼᱟ᱾ ᱟᱫᱚ ᱢᱚᱱᱮ ᱢᱚᱱᱮ ᱛᱤᱧ ᱠᱩᱥᱤᱭᱟᱢ ᱠᱟᱱ ᱛᱟᱦᱮᱸᱜᱼᱟ ᱥᱮ, ᱚᱱᱟ ᱠᱷᱟᱹᱛᱤᱨᱤᱧ ᱢᱮᱛᱟᱢ ᱠᱟᱱᱟ᱾ ᱡᱩᱫᱤ ᱚᱱᱠᱟ ᱢᱚᱱᱮ ᱢᱚᱱᱮ ᱛᱮᱢ ᱠᱩᱥᱤᱭᱟᱹᱧ ᱠᱟᱱᱟ, ᱛᱚᱵᱮ ᱫᱚ ᱠᱟᱹᱢᱤ ᱛᱟᱨᱟ ᱜᱮ ᱤᱫᱤ ᱛᱚᱨᱟᱧ ᱢᱮ ᱟᱯᱮ ᱚᱲᱟᱜ ᱛᱮ᱾ ᱵᱟᱝᱟ, ᱵᱟᱝᱟ, ᱤᱫᱤ ᱠᱟᱛᱷᱟ ᱫᱚ ᱦᱟᱯᱮ, ᱦᱟᱯᱮ, ᱤᱫᱤ ᱠᱟᱛᱷᱟ ᱫᱚ ᱟᱞᱚᱢ ᱢᱮᱱ ᱦᱟᱛᱟᱲᱟ, ᱟᱨ ᱵᱟᱝᱠᱷᱟᱱ ᱫᱚ ᱚᱲᱟᱜ ᱠᱷᱚᱡ ᱠᱚ ᱞᱟᱜᱟ ᱩᱰᱩᱠ ᱩᱛᱟᱹᱨᱤᱧᱟ᱾ ᱤᱫᱤ ᱵᱟᱠᱷᱨᱟ ᱫᱚ ᱫᱤᱞ ᱫᱚ ᱵᱟᱹᱱᱩᱜ ᱛᱟᱢᱟ, ᱟᱨ ᱱᱚᱸᱰᱮ ᱫᱚ ᱢᱚᱴᱟ ᱢᱚᱴᱟ ᱠᱟᱛᱷᱟᱢ ᱨᱚᱲᱮᱜᱼᱟ᱾ ᱟᱢ ᱚᱠᱟ ᱞᱮᱠᱟᱱ ᱠᱚᱲᱟ ᱠᱟᱱᱟᱢ, ᱟᱢᱟᱜ ᱨᱚᱲ ᱠᱷᱚᱱ ᱜᱤᱧ ᱴᱷᱤᱠᱟᱹ ᱩᱛᱟᱹᱨ ᱠᱮᱫ ᱢᱮᱭᱟ᱾ ᱚᱱᱠᱟ ᱠᱟᱛᱷᱟ ᱫᱚ ᱵᱟᱝᱟ ᱥᱩᱠᱟᱱᱛᱤ, ᱠᱟᱛᱷᱟ ᱵᱩᱡᱷᱟᱹᱜ ᱢᱮ᱾ ᱢᱟᱱᱮ ᱤᱫᱤ ᱫᱩᱧ ᱤᱫᱤ ᱢᱮᱭᱟ, ᱢᱮᱱᱠᱷᱟᱱ ᱠᱟᱹᱴᱤᱡ ᱞᱮᱴ ᱧᱚᱜ ᱠᱟᱛᱮᱫ, ᱠᱟᱹᱴᱤᱡ ᱵᱤᱞᱚᱢ ᱧᱚᱜᱚᱜᱼᱟ᱾ ᱟᱢ ᱫᱚ ᱛᱮᱦᱮᱧ ᱜᱮ ᱤᱫᱤᱢ ᱞᱟᱹᱭᱮᱜᱼᱟ, ᱚᱱᱠᱟ ᱫᱚ ᱪᱤᱠᱟᱹ ᱜᱟᱱᱚᱜᱼᱟ ᱢᱟᱥᱮ ᱞᱟᱹᱭ ᱢᱮ? ᱴᱷᱤᱠ ᱜᱮᱭᱟ ᱛᱚᱵᱮ, ᱟᱢ ᱢᱟ ᱵᱟᱢ ᱤᱫᱤᱭᱤᱧᱟ, ᱟᱢ ᱥᱟᱞᱟᱜ ᱫᱚ ᱠᱟᱹᱢᱤ ᱫᱚ ᱪᱮᱫᱟᱜ ᱤᱧ ᱪᱟᱞᱟᱜᱼᱟ? ᱤᱧ ᱫᱚ ᱮᱴᱟᱜ ᱠᱚᱲᱟ ᱥᱟᱞᱟᱜ ᱠᱟᱹᱢᱤᱧ ᱥᱮᱱᱚᱜ ᱠᱟᱱᱟ, ᱮᱴᱟᱜ ᱯᱟᱥᱴᱟ᱾ ᱟᱢ ᱫᱚ ᱡᱟᱦᱟᱸ ᱥᱮᱱ ᱜᱮ ᱪᱟᱞᱟᱜ ᱢᱮ, ᱤᱧ ᱫᱚ ᱟᱞᱚᱢ ᱯᱟᱸᱡᱟ ᱵᱟᱲᱟᱭᱤᱧᱟ᱾ ᱮ ᱥᱩᱠᱟᱱᱛᱤ, ᱥᱩᱠᱟᱱᱛᱤ, ᱠᱟᱛᱷᱟ ᱟᱸᱡᱚᱢ ᱢᱮ᱾ ᱚᱱᱠᱟ ᱱᱟᱥᱮ ᱱᱟᱥᱮ ᱠᱟᱛᱷᱟ ᱨᱮ ᱟᱹᱲᱤᱥ ᱠᱟᱛᱮ ᱫᱚ ᱵᱟᱝ ᱠᱚ ᱥᱮᱱᱚᱜᱼᱟ᱾ ᱮ ᱪᱟᱭᱦᱟᱢ ᱴᱚᱞᱟ ᱥᱩᱠᱟᱱᱛᱤ ᱦᱮᱢᱵᱨᱚᱢ, ᱠᱟᱛᱷᱟ ᱟᱸᱡᱚᱢ ᱢᱮ ᱠᱟᱹᱴᱤᱡ᱾ ᱫᱷᱟᱹᱴ ᱥᱟᱲᱟ, ᱭᱟ ᱱᱟᱥᱮ ᱱᱟᱥᱮ ᱠᱟᱛᱷᱟ ᱨᱮᱜᱮ ᱟᱹᱲᱤᱥ ᱠᱟᱛᱮ ᱮ ᱥᱮᱱ ᱱᱟᱭ᱾ ᱭᱟ ᱤᱧ ᱢᱟ ᱤᱫᱤ ᱢᱟᱹᱧ ᱢᱮᱛᱟᱭ ᱠᱟᱱ ᱜᱮᱭᱟ, ᱠᱟᱹᱴᱤᱡ ᱤᱧ ᱢᱮᱛᱟᱭ ᱠᱟᱱᱟ ᱵᱤᱞᱚᱢ ᱧᱚᱜᱚᱜᱼᱟ᱾ ᱚᱱᱟᱛᱮ ᱚᱢᱚᱨᱫᱟ ᱵᱟᱡᱟᱨ ᱠᱟᱹᱢᱤ ᱠᱩᱲᱤ ᱫᱚ ᱟᱞᱚᱢ ᱯᱚᱥᱚᱱ ᱟᱠᱚᱣᱟ᱾ ᱭᱟ ᱛᱮᱦᱮᱧ ᱟᱢ ᱥᱟᱞᱟᱜ ᱮ ᱨᱚᱯᱚᱲ ᱠᱷᱟᱱ ᱜᱟᱯᱟ ᱟᱨᱦᱚᱸ ᱚᱠᱚᱭ ᱥᱟᱞᱟᱜ ᱪᱚᱝ ᱮ ᱨᱚᱯᱚᱲᱟᱭ, ᱴᱷᱤᱠᱟᱹᱱ ᱜᱮ ᱵᱟᱹᱱᱩᱜ ᱛᱟᱠᱚᱣᱟ᱾ ᱫᱷᱟᱹᱴ, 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 ᱵᱟᱝ ᱜᱟᱱ ᱟᱠᱟᱱᱟ ᱱᱚᱣᱟ ᱫᱚ᱾ ᱪᱮᱫ ᱞᱮᱭᱟ ᱥᱟᱢᱚ, ᱩᱱᱤ ᱪᱟᱭᱦᱟᱢ ᱴᱚᱞᱟ ᱥᱩᱠᱟᱱᱛᱤ ᱦᱮᱢᱵᱨᱚᱢ ᱫᱚᱢ ᱚᱠᱟ ᱠᱮᱫᱮᱭᱟ? ᱭᱟ ᱨᱟᱢᱚ, ᱩᱱᱤᱭᱟᱜ ᱠᱟᱛᱷᱟ ᱟᱞᱚᱢ ᱢᱮᱱᱟ, ᱛᱮᱦᱮᱧ ᱜᱮ ᱤᱫᱤ ᱞᱟᱹᱭᱟᱹᱧ ᱠᱟᱱᱟᱭ᱾ ᱭᱟ ᱛᱮᱦᱮᱧ ᱫᱚ ᱪᱤᱠᱟᱹᱛᱤᱧ ᱤᱫᱤ ᱢᱮᱭᱟ? ᱟᱢ ᱡᱩᱫᱤᱧ ᱤᱫᱤ ᱢᱮᱭᱟ, ᱚᱲᱟᱜ ᱨᱮ ᱟᱭᱳ ᱵᱟᱵᱟ ᱫᱚ ᱵᱟᱠᱚ ᱞᱟᱜᱟ ᱚᱰᱚᱠᱤᱧᱟ? ᱚᱱᱟ ᱠᱷᱟᱹᱛᱤᱨᱤᱧ ᱵᱟᱝᱟ ᱟᱫᱮᱭᱟ᱾ ᱯᱚᱨᱮᱛᱤᱧ ᱤᱫᱤᱭᱮᱭᱟᱹᱧ ᱢᱮᱛᱟᱭ ᱠᱟᱱᱟ᱾ ᱟᱹᱲᱤᱥ ᱮᱱᱟᱭ, ᱞᱟᱹᱭᱮᱫᱟᱭ ᱟᱢ ᱪᱮᱛᱟᱱ ᱨᱮᱫᱚ ᱯᱟᱹᱛᱭᱟᱹᱣ ᱵᱟᱹᱱᱩᱜᱼᱟ᱾ ᱦᱟᱯᱮ ᱮᱴᱟᱜ ᱠᱚᱲᱟ ᱥᱟᱞᱟᱜ ᱤᱧ ᱠᱟᱹᱢᱤᱧ ᱥᱮᱱ ᱞᱮᱱ ᱜᱮ᱾ ᱚᱱᱟ ᱠᱷᱟᱹᱛᱤᱨᱮ ᱩᱴᱷᱟᱹᱭᱮᱱᱟᱭ᱾ ᱪᱮᱫ ᱮᱢ ᱞᱟᱹᱭᱟ ᱢᱟᱥᱮ? ᱚᱱᱟ ᱠᱷᱟᱹᱛᱤᱨ ᱚᱢᱚᱨᱫᱟ ᱵᱟᱡᱟᱨ ᱠᱟᱹᱢᱤ ᱠᱩᱲᱤ ᱫᱚ ᱟᱞᱚᱢ ᱯᱟᱹᱛᱭᱟᱹᱣ ᱟᱠᱚᱣᱟ, ᱟᱨ ᱵᱟᱝᱠᱷᱟᱱ ᱫᱚ ᱱᱚᱜᱼᱚ ᱱᱚᱝᱠᱟ ᱠᱚ ᱫᱟᱹᱲ ᱵᱟᱹᱜᱤᱭᱟᱢᱟ ᱤᱧ ᱞᱮᱠᱟ᱾ ᱦᱳᱭᱟ ᱥᱟᱢᱚ, ᱴᱷᱤᱠ ᱠᱟᱛᱷᱟ ᱜᱮᱢ ᱞᱟᱹᱭ ᱠᱟᱜᱼᱟ᱾ ᱩᱱᱤᱭᱟᱜ ᱠᱟᱛᱷᱟ ᱠᱚᱫᱚ ᱟᱞᱚᱢ ᱵᱷᱟᱹᱵᱤ ᱵᱟᱲᱟᱭᱟ᱾ ᱪᱚᱞᱚ ᱪᱚᱞᱚ, ᱠᱟᱹᱢᱤ ᱞᱟᱝ ᱥᱮᱱ ᱞᱮᱱ ᱜᱮ, ᱟᱨ ᱵᱟᱝᱠᱷᱟᱱ ᱫᱚ ᱵᱟᱹᱫᱽ ᱢᱟᱹᱞᱤᱠ ᱠᱚᱦᱚᱸ ᱵᱟᱞᱟᱝ ᱧᱟᱢ ᱠᱚᱣᱟ᱾ ᱦᱳᱭ ᱛᱚᱵᱮ ᱪᱚᱞᱚ ᱞᱟᱝ ᱠᱟᱹᱢᱤ ᱥᱮᱱ ᱜᱮ᱾